ᱥᱟᱱᱟᱢ ᱠᱚᱜᱮ ᱥᱟᱹᱜᱩᱱ ᱡᱚᱦᱟᱨ ᱟᱨ ᱟᱵᱚ ᱠᱚ ᱩᱯᱨᱩᱢ ᱨᱮ ᱥᱟᱱᱟᱢ ᱜᱮ ᱥᱟᱹᱜᱩᱱ ᱫᱟᱨᱟᱢ᱾ ᱱᱚᱣᱟ ᱫᱚ ᱦᱩᱭᱩᱜ ᱠᱟᱱᱟ ᱦᱟᱸᱜ ᱡᱷᱟᱲᱠᱷᱚᱸᱰ ᱯᱚᱱᱚᱛ ᱥᱟᱨᱟᱭᱠᱮᱞᱟ ᱡᱤᱞᱟ ᱟᱹᱛᱩ, ᱱᱚᱣᱟ ᱪᱟᱱᱰᱤᱞ ᱯᱨᱚᱠᱷᱚᱸᱰ ᱥᱚᱦᱚᱨ ᱵᱮᱲᱟ᱾ ᱮᱱᱠᱷᱟᱱ ᱱᱤᱛ ᱱᱚᱰᱮ ᱵᱚᱱ ᱥᱚᱦᱚᱨ ᱥᱮᱴᱮᱨ ᱟᱠᱟᱱᱟ ᱵᱚᱱ ᱟᱨ ᱱᱚᱰᱮ ᱦᱟᱸᱜ ᱢᱤᱫ ᱢᱟᱹᱡᱷᱤ ᱯᱟᱨᱜᱟᱱᱟ ᱢᱟᱦᱟᱞ ᱯᱟᱦᱴᱟ ᱥᱮᱱ ᱠᱷᱚᱱᱟᱜ ᱢᱤᱫ ᱫᱩᱯᱲᱩᱵ ᱱᱚᱰᱮ ᱦᱩᱭ ᱥᱟᱹᱛ ᱟᱠᱟᱱᱟ᱾ ᱛᱚ ᱚᱱᱟ ᱚᱠᱛᱚ ᱨᱮᱜᱮ ᱵᱚᱱ ᱦᱮᱡ ᱥᱮᱴᱮᱨ ᱟᱠᱟᱱᱟ ᱵᱚᱱ ᱟᱨ ᱱᱤᱛ ᱢᱟᱱᱚᱛᱟᱱ ᱜᱚᱢᱠᱮ ᱛᱟᱠᱚ ᱱᱚᱰᱮ ᱵᱚᱱ ᱧᱟᱢ ᱠᱟᱜ ᱠᱚᱣᱟ ᱟᱨ ᱟᱠᱚᱣᱟᱜ ᱩᱯᱨᱩᱢ ᱥᱟᱶ ᱛᱮᱵᱚᱱ ᱠᱩᱞᱤ ᱠᱚᱣᱟ᱾ ᱟᱨ ᱱᱚᱰᱮ ᱚᱱᱠᱟᱱᱟᱜ ᱪᱮᱫ ᱪᱮᱫ ᱚᱱᱠᱟᱱᱟᱜ ᱢᱟᱝ ᱥᱮ ᱪᱮᱫ ᱵᱟᱵᱚᱫ ᱛᱮ ᱚᱱᱠᱟᱱᱟᱜ ᱱᱚᱰᱮ ᱫᱩᱯᱲᱩᱵ ᱦᱩᱭ ᱥᱟᱹᱛ ᱮᱱᱟ, ᱚᱱᱟ ᱵᱟᱵᱚᱫ ᱛᱮᱵᱚᱱ ᱵᱟᱲᱟᱭᱟ᱾ ᱮᱱᱠᱷᱟᱱ ᱜᱚᱢᱠᱮ ᱡᱚᱦᱟᱨ ᱜᱮ᱾ ᱡᱚᱦᱟᱨ᱾ ᱟᱨ ᱟᱵᱤᱱᱟᱜ ᱩᱯᱨᱩᱢ ᱵᱤᱱ ᱞᱟᱹᱭᱟ ᱵᱤᱱ᱾ ᱤᱧ ᱵᱤ ᱟᱨ ᱥᱚᱨᱮᱱ, ᱢᱟᱹᱡᱷᱤ ᱯᱟᱨᱜᱟᱱᱟ ᱢᱟᱦᱟᱞ ᱵᱟᱨᱦᱟ ᱫᱤᱥᱚᱢ, ᱥᱚᱠᱨᱤᱭᱚ ᱠᱟᱨᱭᱚᱠᱚᱨᱛᱟ ᱞᱮᱠᱟᱛᱮ᱾ ᱟᱨ ᱛᱮᱦᱮᱧ ᱡᱟᱦᱟᱸ ᱱᱚᱣᱟ ᱯᱨᱳᱜᱨᱟᱢ ᱦᱩᱭᱱᱟ, ᱱᱚᱣᱟ ᱫᱚ ᱢᱟᱹᱡᱷᱤ ᱯᱟᱨᱜᱟᱱᱟ ᱢᱟᱦᱟᱞ ᱵᱟᱨᱦᱟ ᱫᱤᱥᱚᱢ ᱯᱟᱥᱴᱟ ᱠᱷᱚᱱ ᱥᱟᱯᱲᱟᱣ ᱛᱟᱦᱮᱸ ᱠᱟᱱᱟ᱾ ᱱᱚᱣᱟ ᱫᱚ ᱢᱟᱹᱡᱷᱤ ᱯᱟᱨᱜᱟᱱᱟ ᱥᱚᱢᱢᱮᱞᱚᱱ, ᱢᱟᱹᱡᱷᱤ ᱯᱟᱨᱜᱟᱱᱟ ᱦᱮᱞᱢᱮᱞ ᱠᱟᱹᱢᱤ ᱦᱚᱨᱟ ᱛᱟᱦᱮᱸ ᱠᱟᱱᱟ᱾ ᱱᱚᱣᱟ ᱨᱮ 32 ᱟᱹᱛᱩ ᱨᱤᱱ ᱢᱟᱹᱡᱷᱤ ᱠᱚ, ᱱᱟᱭᱠᱮ ᱠᱚ, ᱯᱟᱨᱟᱱᱤᱠ ᱠᱚ, ᱵᱷᱚᱨᱫᱚ ᱠᱚ, ᱜᱚᱰᱮᱛ ᱠᱚ, ᱡᱚᱜᱽ ᱢᱟᱹᱡᱷᱤ ᱠᱚ, ᱠᱩᱰᱟᱹᱢ ᱱᱟᱭᱠᱮ ᱠᱚ ᱥᱮᱴᱮᱨ ᱠᱚ ᱛᱟᱦᱮᱸ ᱠᱟᱱᱟ᱾ ᱛᱚ ᱱᱚᱣᱟ ᱢᱟᱹᱡᱷᱤ ᱢᱟᱦᱟᱞ ᱡᱟᱦᱟᱸ ᱞᱮᱠᱟ ᱯᱟᱨᱜᱟᱱᱟ ᱯᱟᱦᱴᱟ ᱥᱮᱫ ᱠᱟᱱᱟ, ᱛᱚ ᱱᱚᱣᱟ ᱤᱫᱤ ᱠᱟᱛᱮ ᱪᱮᱫ ᱪᱮᱫ ᱚᱱᱠᱟᱱᱟᱜ ᱥᱴᱮᱯ ᱦᱟᱛᱟᱣ ᱦᱩᱭᱱᱟ ᱢᱟᱲᱟᱝ ᱥᱮᱫ? ᱡᱚᱛᱚ ᱠᱷᱚᱱ ᱢᱟᱲᱟᱝ ᱢᱟ ᱱᱚᱰᱮ ᱯᱮᱭᱟ ᱥᱴᱮᱯ ᱞᱮᱠᱟᱛᱮ ᱱᱚᱣᱟ ᱜᱟᱯᱟᱞᱢᱟᱨᱟᱣ ᱛᱮᱦᱮᱧᱟᱜ ᱦᱮᱞᱢᱮᱞ ᱫᱚ ᱦᱩᱭ ᱥᱟᱹᱛ ᱟᱠᱟᱱᱟ᱾ ᱱᱚᱣᱟ ᱫᱚ ᱯᱨᱚᱛᱷᱚᱢ ᱫᱚ ᱦᱩᱭᱩᱜ ᱠᱟᱱᱟ ᱡᱮ ᱛᱮᱦᱮᱧ ᱟᱵᱚ ᱡᱟᱦᱟᱸ ᱛᱤᱱᱟᱹᱜ ᱜᱮ ᱯᱟᱨᱚᱢᱯᱚᱨᱤᱠ ᱢᱟᱹᱡᱷᱤ ᱵᱟᱵᱟ ᱠᱚ ᱢᱮᱱᱟᱜ ᱵᱚᱱᱟ, ᱡᱟᱦᱟᱸ ᱫᱚ ᱥᱮᱫᱟᱭ ᱡᱩᱜᱽ ᱠᱷᱚᱱ ᱟᱹᱛᱩ ᱟᱵᱚ ᱜᱮᱵᱚ ᱛᱮᱸᱜᱮᱱ ᱟᱠᱟᱫᱼᱟ, ᱚᱱᱠᱟᱱ ᱠᱚ ᱟᱛᱮᱫ ᱛᱮᱦᱮᱧ ᱟᱹᱛᱩ ᱨᱮᱱᱟᱜ ᱥᱚᱢᱟᱡᱽ ᱨᱮᱭᱟᱜ ᱥᱟᱶᱛᱟ ᱟᱹᱨᱤ ᱞᱮᱠᱟᱱᱟᱜ, ᱫᱷᱚᱨᱚᱢ ᱟᱹᱨᱤ ᱞᱮᱠᱟᱱᱟᱜ, ᱥᱟᱱᱟᱢ ᱞᱮᱠᱟᱱᱟᱜ ᱠᱟᱹᱢᱤ ᱦᱚᱨᱟ ᱠᱚ ᱛᱚᱨᱟᱣ ᱤᱫᱤ ᱟᱠᱟᱫᱼᱟ ᱠᱚ, ᱟᱹᱜᱩ ᱟᱠᱟᱫᱼᱟ ᱠᱚ ᱢᱟᱹᱡᱷᱤ ᱠᱚ᱾ ᱩᱱᱠᱩ ᱢᱟᱹᱡᱷᱤ ᱠᱚ ᱱᱚᱣᱟ ᱵᱷᱟᱨᱚᱛ ᱨᱮᱭᱟᱜ ᱥᱚᱝᱵᱤᱫᱷᱟᱱ ᱞᱮᱠᱟᱛᱮ ᱚᱱᱩᱥᱩᱪᱤᱛ ᱪᱷᱮᱛᱨᱚ, ᱱᱚᱣᱟ ᱫᱚ ᱚᱱᱩᱥᱩᱪᱤᱛ ᱡᱤᱞᱟ, ᱥᱚᱨᱟᱭᱠᱮᱞᱟ ᱡᱤᱞᱟ ᱫᱚ ᱯᱩᱨᱱᱚᱛᱚ ᱚᱱᱩᱥᱩᱪᱤᱛ ᱡᱤᱞᱟ ᱠᱟᱱᱟ, ᱟᱨ ᱚᱱᱟ ᱨᱮᱭᱟᱜ ᱪᱟᱱᱰᱤᱞ ᱯᱨᱚᱠᱷᱚᱸᱰ ᱦᱚᱸ ᱯᱩᱨᱱᱚᱛᱚ ᱚᱱᱩᱥᱩᱪᱤᱛ ᱪᱷᱮᱛᱨᱚ ᱠᱟᱱᱟ᱾ ᱟᱨ ᱛᱮᱦᱮᱧ ᱚᱱᱟᱨᱮ ᱡᱟᱦᱟᱸ ᱛᱤᱱᱟᱹᱝ ᱜᱮ ᱱᱩᱠᱩ 32 ᱟᱹᱛᱩ ᱨᱤᱱ ᱢᱟᱹᱡᱷᱤ, ᱱᱩᱠᱩ ᱢᱟᱹᱡᱷᱤ ᱠᱚ ᱯᱟᱨᱚᱢᱯᱚᱨᱤᱠ ᱨᱩᱯ ᱨᱮ ᱵᱷᱤᱞᱮᱡᱽ ᱦᱮᱰ ᱠᱟᱱᱟ ᱠᱚ, ᱟᱹᱛᱩ ᱨᱤᱱ ᱢᱩᱬᱩᱫ ᱦᱚᱲ ᱠᱟᱱᱟ ᱠᱚ᱾ ᱢᱮᱱᱠᱷᱟᱱ ᱥᱚᱨᱠᱟᱨᱟᱜ ᱠᱟᱜᱽᱡᱟᱛ ᱨᱮ, ᱥᱚᱨᱠᱟᱨᱟᱜ ᱞᱮᱠᱷᱟ ᱡᱚᱠᱷᱟ ᱞᱮᱠᱟᱛᱮ ᱜᱨᱟᱢ ᱯᱨᱚᱫᱷᱟᱱ ᱫᱚ ᱮᱴᱟᱜ ᱦᱚᱲ ᱠᱚ ᱵᱮᱱᱟᱣ ᱟᱠᱟᱫ ᱠᱚᱣᱟ, ᱡᱟᱦᱟᱸ ᱫᱚ ᱡᱷᱟᱲᱠᱷᱚᱸᱰ ᱯᱚᱧᱪᱟᱭᱮᱛ ᱨᱟᱡᱽ ᱚᱫᱷᱤᱱᱤᱭᱚᱢ ᱨᱮᱦᱚᱸ ᱚᱱᱟ ᱠᱟᱛᱷᱟ ᱡᱤᱠᱨᱚ ᱢᱮᱱᱟᱜᱼᱟ ᱡᱮ ᱜᱨᱟᱢ ᱯᱨᱚᱫᱷᱟᱱ ᱫᱚ ᱩᱱᱤ ᱦᱩᱭᱩᱜᱼᱟᱭ ᱡᱟᱦᱟᱸᱭ ᱚᱱᱟ ᱟᱹᱛᱩ ᱨᱤᱱ ᱵᱷᱤᱞᱮᱡᱽ ᱦᱮᱰ ᱠᱟᱱᱟᱭ, ᱴᱨᱮᱰᱤᱥᱚᱱᱟᱞ ᱦᱮᱰ ᱠᱟᱱᱟᱭ᱾ ᱮᱱᱠᱷᱟᱱ ᱴᱨᱮᱰᱤᱥᱚᱱᱟᱞ ᱦᱮᱰ ᱫᱚ ᱦᱩᱭᱩᱜ ᱠᱟᱱᱟ ᱠᱚ ᱢᱟᱹᱡᱷᱤ ᱠᱚ᱾ ᱱᱩᱠᱩ ᱱᱤᱛᱚᱝ ᱫᱷᱟᱹᱨᱤᱡ ᱥᱚᱨᱠᱟᱨ ᱠᱟᱹᱦᱤ ᱱᱟ ᱠᱟᱹᱦᱤ ᱥᱚᱲᱭᱚᱱᱛᱨᱚ ᱠᱮ ᱛᱟᱦᱟᱛ ᱭᱟ ᱠᱟᱹᱦᱤ ᱱᱟ ᱠᱟᱹᱦᱤ ᱟᱹᱫᱤᱵᱟᱹᱥᱤ ᱠᱚ ᱫᱟᱵᱟᱣ ᱨᱮᱱᱟᱜ ᱱᱚᱣᱟ ᱟᱹᱰᱤ ᱢᱟᱨᱟᱝ ᱯᱨᱚᱭᱟᱥ ᱠᱟᱱᱟ, ᱟᱹᱰᱤ ᱢᱟᱨᱟᱝ ᱨᱟᱡᱽᱱᱤᱛᱤ ᱠᱟᱱᱟ᱾ ᱮᱱᱠᱷᱟᱱ ᱚᱱᱟ ᱠᱷᱟᱹᱛᱤᱨ ᱛᱮ ᱢᱟᱹᱡᱷᱤ ᱯᱟᱨᱜᱟᱱᱟ ᱢᱟᱦᱟᱞ ᱚᱱᱟ ᱠᱩᱨᱩᱢᱩᱴᱩ ᱨᱮ ᱢᱮᱱᱟᱭᱟ ᱡᱮ ᱡᱟᱦᱟᱸ ᱛᱤᱱᱟᱹᱜ ᱢᱟᱹᱡᱷᱤ ᱢᱮᱱᱟᱜ ᱠᱚᱣᱟ, ᱱᱩᱠᱩ ᱯᱟᱨᱚᱢᱯᱚᱨᱤᱠ ᱨᱩᱯ ᱨᱮ ᱠᱟᱱᱟ ᱠᱚ, ᱱᱩᱠᱩ ᱜᱨᱟᱢ ᱯᱨᱚᱫᱷᱟᱱ ᱨᱮᱭᱟᱜ ᱫᱚᱨᱡᱟ ᱥᱚᱨᱠᱟᱨᱟᱜ ᱠᱟᱜᱚᱡᱽ ᱠᱚᱞᱚᱢ ᱨᱮ ᱦᱩᱭᱩᱜ ᱫᱚᱨᱠᱟᱨ, ᱯᱨᱚᱛᱷᱚᱢ᱾ ᱥᱮᱠᱮᱱᱰ ᱫᱚ ᱦᱩᱭᱩᱜ ᱠᱟᱱᱟ ᱡᱮ ᱱᱩᱠᱩ ᱢᱟᱹᱡᱷᱤ ᱯᱟᱨᱜᱟᱱᱟ ᱵᱮᱵᱚᱥᱛᱷᱟ ᱨᱤᱱ ᱥᱚᱧᱪᱟᱞᱚᱠ ᱠᱚ, ᱢᱟᱹᱡᱷᱤ, ᱱᱟᱭᱠᱮ, ᱜᱚᱰᱮᱛ, ᱵᱷᱚᱨᱫᱚ, ᱡᱚᱜᱽ ᱢᱟᱹᱡᱷᱤ, ᱠᱩᱰᱟᱹᱢ ᱱᱟᱭᱠᱮ, ᱱᱩᱠᱩ ᱡᱚᱛᱚ ᱠᱚ ᱢᱤᱫᱴᱟᱝ ᱯᱨᱳᱛᱥᱟᱦᱚᱱ ᱨᱟᱥᱤ ᱡᱷᱟᱲᱠᱷᱚᱸᱰ ᱥᱚᱨᱠᱟᱨᱮ ᱮᱞᱟᱱ ᱞᱮᱜᱼᱟ᱾ ᱟᱨ ᱟᱹᱰᱤᱜᱟᱱ ᱰᱤᱥᱴᱨᱤᱠᱴ ᱨᱮᱫᱚ ᱱᱤᱛᱚᱝ ᱦᱚᱸ ᱮᱢᱟ ᱠᱚ ᱠᱟᱱ ᱜᱮᱭᱟ, ᱢᱮᱱᱠᱷᱟᱱ ᱱᱚᱣᱟ ᱥᱚᱨᱟᱭᱠᱮᱞᱟ ᱨᱮᱫᱚ ᱵᱟᱝ ᱞᱟᱹᱜᱩ ᱟᱠᱟᱱᱟ᱾ ᱛᱚ ᱱᱚᱣᱟ ᱞᱟᱹᱜᱤᱫ ᱡᱷᱟᱲᱠᱷᱚᱸᱰ ᱥᱚᱨᱠᱟᱨ ᱴᱷᱮᱱ ᱢᱟᱝ ᱢᱮᱱᱟᱜᱼᱟ ᱡᱮ ᱱᱩᱠᱩ ᱡᱚᱛᱚ ᱯᱨᱳᱛᱥᱟᱦᱚᱱ ᱨᱟᱥᱤ ᱭᱟ ᱥᱚᱢᱢᱟᱱ ᱨᱟᱥᱤ ᱭᱟ ᱢᱟᱱᱫᱮ ᱱᱩᱠᱩ ᱠᱚ ᱧᱟᱢ ᱢᱟ᱾ ᱛᱮᱥᱟᱨ ᱫᱚ ᱠᱟᱱᱟ ᱡᱮ ᱛᱮᱦᱮᱧ ᱡᱷᱟᱲᱠᱷᱚᱸᱰ ᱟᱨ ᱱᱚᱣᱟ ᱫᱚ ᱠᱮᱱᱫᱨᱚ ᱨᱮᱭᱟᱜ ᱢᱟᱢᱞᱟ ᱦᱚᱸ ᱵᱮᱱᱟᱜ ᱠᱟᱱᱟ, ᱡᱟᱦᱟᱸ ᱫᱚ ᱫᱷᱚᱨᱚᱢ ᱠᱚᱞᱚᱢ ᱠᱳᱰ᱾ ᱟᱹᱫᱤᱵᱟᱹᱥᱤ ᱠᱚ ᱱᱚᱜᱼᱚᱭ ᱧᱮᱞ ᱦᱩᱭᱮᱱᱟ ᱡᱮ 2011 ᱨᱮᱭᱟᱜ ᱥᱮᱱᱥᱟᱥ ᱨᱤᱯᱳᱨᱴ ᱨᱮ ᱧᱮᱞ ᱮᱱᱟ ᱡᱮ ᱩᱱᱠᱩ 50 ᱞᱟᱠᱷ ᱟᱹᱫᱤᱵᱟᱹᱥᱤ ᱠᱚ ᱡᱟᱦᱟᱸ ᱫᱚ ᱥᱟᱨᱱᱟ ᱠᱚ ᱚᱞ ᱞᱮᱜᱼᱟ, ᱢᱮᱱᱠᱷᱟᱱ ᱛᱮᱦᱮᱧ ᱡᱮᱱ ᱠᱚ 50 ᱞᱟᱠᱷ ᱦᱚᱸ ᱵᱟᱹᱱᱩᱜ ᱠᱚᱣᱟ᱾ ᱛᱮᱦᱮᱧ ᱩᱱᱠᱩ ᱠᱚ ᱟᱞᱟᱜᱽ ᱫᱷᱚᱨᱚᱢ ᱠᱳᱰ ᱠᱚ ᱧᱟᱢ ᱠᱮᱜᱼᱟ᱾ ᱟᱞᱟᱜᱽ ᱡᱟᱵ ᱩᱱᱤ ᱠᱚᱞᱚᱢ ᱠᱳᱰ ᱮ ᱧᱟᱢ ᱠᱮᱜᱼᱟ, ᱮᱱᱠᱷᱟᱱ ᱱᱩᱠᱩ ᱥᱟᱨᱱᱟ ᱠᱚ ᱡᱟᱵ ᱩᱱᱠᱩ ᱠᱷᱚᱱ ᱵᱟᱹᱲᱛᱤ ᱢᱮᱱᱟᱜ ᱠᱚᱣᱟ, ᱛᱚ ᱱᱚᱣᱟ ᱵᱷᱟᱨᱚᱛ ᱨᱮ ᱪᱮᱫᱟᱜ ᱱᱩᱠᱩ ᱵᱟᱠᱚ ᱧᱟᱢᱟ? ᱠᱟᱹᱦᱤ ᱱᱟ ᱠᱟᱹᱦᱤ ᱱᱚᱣᱟ ᱨᱮᱦᱚᱸ ᱧᱮᱞᱚᱜ ᱠᱟᱱᱟ ᱨᱟᱡᱽᱡᱚ ᱥᱚᱨᱠᱟᱨ ᱟᱨ ᱠᱮᱱᱫᱨᱚ ᱥᱚᱨᱠᱟᱨᱟᱜ ᱨᱟᱡᱽᱱᱤᱛᱤ ᱟᱨ ᱟᱹᱫᱤᱵᱟᱹᱥᱤ ᱠᱚᱣᱟᱜ ᱦᱚᱠ ᱚᱫᱷᱤᱠᱟᱨ ᱨᱟᱹᱯᱩᱫ ᱞᱟᱹᱜᱤᱫ ᱭᱟ ᱩᱱᱠᱩᱣᱟᱜ ᱦᱚᱠ ᱚᱫᱷᱤᱠᱟᱨ ᱠᱷᱚᱱ ᱵᱚᱧᱪᱤᱛ ᱞᱟᱹᱜᱤᱫ ᱱᱚᱣᱟ ᱠᱮᱱᱫᱨᱚ ᱥᱚᱨᱠᱟᱨᱮ ᱠᱟᱹᱢᱤ ᱠᱟᱱᱟ᱾ ᱟᱨ ᱛᱮᱦᱮᱧ ᱫᱷᱚᱨᱚᱢ ᱵᱟᱝ ᱠᱷᱟᱹᱛᱤᱨ ᱛᱮ ᱛᱮᱦᱮᱧ ᱟᱹᱫᱤᱵᱟᱹᱥᱤ ᱠᱚ ᱟᱹᱰᱤᱜᱟᱱ ᱫᱚ ᱦᱤᱱᱫᱩ ᱨᱮᱠᱚ ᱞᱮᱠᱷᱟᱭᱮᱫ ᱠᱚᱣᱟ, ᱟᱹᱰᱤᱜᱟᱱ ᱫᱚ ᱢᱩᱥᱚᱞᱢᱟᱱ ᱨᱮᱠᱚ ᱞᱮᱠᱷᱟᱭᱮᱫ ᱠᱚᱣᱟ, ᱟᱹᱰᱤᱜᱟᱱ ᱤᱥᱟᱭ ᱨᱮᱠᱚ ᱞᱮᱠᱷᱟᱭᱮᱫ ᱠᱚᱣᱟ, ᱱᱚᱝᱠᱟ ᱮᱢᱟᱱ ᱮᱢᱟᱱ ᱨᱮᱠᱚ ᱦᱟᱹᱴᱤᱧ ᱠᱟᱠᱚ ᱠᱟᱱᱟ᱾ ᱵᱟᱹᱲᱛᱤ ᱵᱷᱟᱜᱽ ᱨᱮ ᱧᱮᱞ ᱦᱩᱭᱩᱜ ᱠᱟᱱᱟ ᱡᱮ ᱦᱤᱱᱫᱩᱠᱚᱨᱚᱱ ᱟᱹᱰᱤ ᱰᱷᱮᱨ ᱦᱩᱭᱩᱜ ᱠᱟᱱᱟ᱾ ᱚᱱᱟ ᱞᱟᱹᱜᱤᱫ ᱛᱮ ᱟᱞᱟᱜᱽ ᱠᱚᱞᱚᱢ ᱠᱳᱰ ᱱᱚᱰᱮ ᱦᱩᱭᱩᱜ ᱫᱚᱨᱠᱟᱨ ᱠᱟᱱᱟ, ᱚᱱᱟ ᱫᱚ ᱥᱟᱨᱱᱟ᱾ ᱱᱚᱣᱟ ᱯᱮ ᱥᱩᱛᱨᱤ ᱢᱟᱝ ᱜᱮ ᱡᱷᱟᱲᱠᱷᱚᱸᱰ ᱥᱚᱨᱠᱟᱨ ᱟᱨ ᱠᱮᱱᱫᱨᱚ ᱥᱚᱨᱠᱟᱨ ᱴᱷᱮᱱ ᱱᱚᱣᱟ ᱫᱚᱦᱚ ᱟᱠᱟᱱᱟ᱾ ᱱᱚᱣᱟ ᱞᱟᱹᱜᱤᱫ ᱠᱟᱜᱚᱡᱽ ᱞᱟᱲᱟᱭ ᱦᱚᱸ ᱭᱟ ᱠᱟᱜᱚᱡᱽ ᱯᱨᱚᱠᱨᱤᱭᱟ ᱛᱮᱦᱚᱸ ᱱᱚᱣᱟ ᱢᱟᱹᱡᱷᱤ ᱯᱟᱨᱜᱟᱱᱟ ᱢᱟᱦᱟᱞ ᱵᱟᱨᱦᱟ ᱫᱤᱥᱚᱢ ᱱᱚᱣᱟᱭ ᱠᱩᱨᱩᱢᱩᱴᱩᱭᱟ᱾